ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱟᱨ ᱢᱤᱫᱴᱮᱱ ᱱᱟᱣᱟ ᱵᱞᱚᱜ ᱛᱮ᱾ ᱟᱨ ᱦᱟᱸᱜ ᱦᱟᱹᱠᱩ ᱜᱚᱡ ᱞᱮ ᱦᱮᱡ ᱟᱠᱟᱱᱟ ᱛᱮᱦᱮᱧ ᱫᱚ ᱟᱞᱮ ᱜᱟᱹᱰᱭᱟᱹ᱾ ᱟᱨ ᱱᱚᱜᱼᱚ ᱱᱚᱝᱠᱟ ᱯᱩᱨᱟᱹ ᱨᱮᱰᱤ ᱠᱟᱛᱮ ᱢᱮᱱᱟᱜ ᱞᱮᱭᱟ᱾ ᱵᱮᱜᱽ ᱛᱤᱧ ᱫᱚ ᱱᱚᱜᱼᱚᱭ ᱛᱟᱨᱟ, ᱱᱚᱜᱼᱚ ᱱᱟ ᱦᱟᱹᱠᱩᱧ ᱵᱷᱚᱨᱟᱣᱮᱫ ᱠᱚᱣᱟ᱾ ᱵᱩᱨᱟᱹ ᱠᱟᱱᱟ ᱵᱮᱜᱽ ᱱᱟᱦᱟᱜ᱾ ᱦᱳᱭ, ᱵᱩᱨᱟᱹ ᱟᱨ ᱵᱩᱨᱟᱹ ᱨᱮ ᱥᱟᱢᱵᱟᱣ ᱦᱩᱭᱩᱜ ᱠᱟᱱᱟ᱾ ᱟᱥᱟ ᱢᱮᱱᱟᱜᱼᱟ ᱟᱹᱰᱤ ᱰᱷᱮᱨ ᱜᱚᱡ ᱨᱮᱭᱟᱜ, ᱟᱫᱚ ᱟᱥᱟ ᱯᱩᱨᱩᱱᱚᱜ ᱠᱟᱱᱟ ᱥᱮ ᱵᱟᱝ? ᱱᱚᱛᱮ ᱨᱮ ᱢᱟᱱᱩ ᱵᱮᱴᱟ ᱯᱩᱨᱟᱹ ᱠᱩᱸᱰᱞᱤ ᱵᱮᱱᱟᱣ ᱨᱮ ᱪᱷᱩᱴᱟᱹᱣ ᱠᱟᱱᱟ᱾ ᱟᱨ ᱩᱱᱤ ᱦᱚᱸ ᱠᱩᱴᱩ ᱛᱮ ᱯᱩᱨᱟᱹ ᱜᱚᱡᱽᱱᱤ ᱦᱤᱨᱳ ᱞᱮᱠᱟᱭ ᱧᱮᱞᱚᱜ ᱠᱟᱱᱟ᱾ ᱱᱚᱜᱼᱚ ᱱᱚᱝᱠᱟ ᱞᱮ ᱜᱚᱡᱮᱫ ᱠᱚᱣᱟ᱾ ᱴᱟᱴᱩ ᱥᱮ ᱟᱢ ᱫᱚ ᱪᱤᱞᱤᱭᱟ? ᱡᱩᱱᱤᱭᱚᱨ ᱥᱟᱫᱷᱩ ᱢᱟᱨᱰᱤ᱾ ᱢᱟᱥᱮ ᱡᱟᱦᱟᱱᱟᱜ ᱠᱟᱹᱴᱤᱡ ᱞᱟᱹᱭ ᱧᱚᱜ ᱢᱮ᱾ ᱭᱟ ᱢᱟ, ᱪᱮᱫ ᱮᱢ ᱞᱟᱹᱭᱟ? ᱟᱢ ᱫᱟᱹᱲ ᱠᱮᱫ ᱢᱟ᱾ ᱪᱮᱫ ᱛᱮᱢ ᱜᱚᱡ ᱠᱚᱣᱟ ᱴᱟᱴᱩ? ᱚᱱᱟ ᱛᱮᱢ ᱜᱚᱡ ᱠᱚᱣᱟ? ᱱᱩᱭ ᱰᱟᱹᱝᱨᱤ ᱦᱚᱸᱭ ᱦᱮᱡ ᱮᱱ ᱫᱚ, ᱱᱩᱭ ᱡᱟᱞᱟᱢ ᱢᱟ ᱵᱟᱹᱱᱩᱜ ᱛᱟᱭ᱾ ᱟᱨ ᱛᱮᱧᱟᱝ᱾ ᱟᱨ ᱟᱬᱜᱚ ᱨᱮᱰᱤ ᱪᱟᱵᱟ ᱟᱠᱟᱫ ᱞᱮ᱾ ᱟᱨ ᱱᱚᱜᱼᱚ ᱱᱚᱣᱟ ᱢᱤᱫᱴᱟᱝ ᱵᱮᱵᱚᱥᱛᱷᱟ ᱦᱩᱭ ᱠᱟᱱᱟ, ᱱᱚᱜᱼᱚ ᱱᱚᱝᱠᱟ᱾ ᱱᱚᱣᱟ ᱫᱚ ᱦᱟᱸᱜ ᱱᱩᱜᱼᱩ ᱱᱩᱭ ᱜᱟᱹᱨᱤ ᱦᱚᱪᱚᱭ ᱞᱟᱹᱜᱤᱫ ᱤᱧ, ᱟᱨᱮᱡ ᱦᱚᱪᱚᱭ ᱞᱟᱹᱜᱤᱫ ᱦᱟᱸᱜ ᱤᱧ᱾ ᱵᱟᱹᱦᱩ ᱱᱟᱦᱟᱜ ᱤᱧ ᱟᱨᱮᱡ ᱦᱚᱪᱚᱭᱟ ᱚᱸᱰᱮ ᱫᱚ ᱵᱟᱹᱞᱴᱤ ᱛᱮ᱾ ᱞᱚᱠᱷᱚᱱ ᱫᱟ, ᱪᱮᱫ ᱞᱮᱠᱟ? ᱦᱳᱭ, ᱦᱳᱭ᱾ ᱪᱮᱫ ᱭᱟᱢ ᱫᱩᱠᱩᱜ ᱠᱟᱱᱟ? ᱤᱧ ᱵᱟᱹᱦᱩ ᱫᱟᱠᱟ ᱟᱹᱜᱩᱧ ᱞᱟᱹᱭ ᱠᱮᱫᱟ, ᱱᱤᱛᱚᱜ ᱵᱟᱭ ᱟᱹᱜᱩᱣᱟᱹᱧ ᱠᱟᱱᱟ, ᱨᱮᱸᱜᱮᱡ ᱛᱤᱧ ᱜᱩᱡᱩᱜ ᱠᱟᱱᱟ᱾ ᱦᱳᱭ᱾ ᱪᱟᱯᱚᱲᱮ ᱢᱮᱭᱟ, ᱵᱟᱭ ᱵᱩᱡᱷᱟᱹᱣᱮᱜᱼᱟ᱾ ᱢᱟ, ᱢᱳᱵᱟᱭᱤᱞ ᱠᱚ ᱫᱚᱦᱚ ᱠᱟᱜ ᱛᱟᱞᱟᱝ ᱢᱮ᱾ ᱵᱚᱨᱟ ᱨᱮ ᱛᱤᱧ ᱦᱟᱹᱠᱩ᱾ ᱱᱩᱠᱩ ᱱᱤᱛᱚᱜ ᱢᱤᱫ ᱛᱩᱞ ᱨᱮ ᱵᱟᱹᱞᱴᱤ ᱨᱮ ᱢᱮᱱᱟᱜ ᱠᱚᱣᱟ ᱱᱚᱰᱮ᱾ ᱩᱨᱩ ᱠᱚᱢ ᱥᱟᱞᱟ ᱪᱟᱵᱟ ᱠᱮᱫ ᱠᱚᱣᱟ᱾ ᱟᱨ ᱨᱮᱴᱚ ᱠᱚᱧ ᱥᱟᱞᱟ ᱪᱟᱵᱟ ᱠᱮᱫ ᱠᱚᱣᱟ, ᱨᱮᱴᱚ ᱠᱚᱧ ᱵᱷᱚᱨᱟᱣ ᱞᱮᱫ ᱠᱚ ᱛᱟᱦᱮᱸ ᱫᱚ᱾ ᱟᱨ ᱱᱩᱠᱩ ᱱᱚᱰᱮ ᱟᱫᱷᱟᱱ ᱫᱚ᱾ ᱱᱩᱠᱩ ᱫᱚ ᱤᱧ ᱨᱮᱱ᱾ ᱱᱩᱠᱩ? ᱟᱨᱦᱚᱸ ᱱᱟᱰᱮᱧ ᱢᱮᱥᱟ ᱟᱠᱟᱫ ᱠᱚ ᱛᱟᱢ ᱛᱟᱦᱮᱸᱫ ᱫᱚ᱾ ᱟᱫᱷᱟ ᱫᱚᱞᱟᱝ ᱨᱟᱥᱮ ᱠᱚᱣᱟ, ᱟᱫᱷᱟᱱ ᱫᱚᱞᱟᱝ ᱛᱟᱥᱮ ᱠᱚᱣᱟ᱾ ᱯᱷᱟᱭᱱᱟᱞᱤ ᱱᱤᱛᱚᱜ ᱩᱛᱩ ᱪᱚᱸᱫᱟ ᱦᱩᱭᱩᱜ ᱠᱟᱱᱟ ᱦᱟᱸᱜ᱾ ᱟᱨ ᱱᱚᱛᱮ ᱨᱮ ᱨᱚᱥᱚᱭᱟ ᱱᱩᱭ ᱯᱮ ᱧᱮᱞ ᱫᱟᱲᱮᱭᱟᱭ ᱠᱟᱱᱟ᱾ ᱟᱨ ᱢᱩᱞᱩᱡ ᱢᱩᱞᱩᱡ ᱞᱟᱸᱫᱟ ᱠᱟᱛᱮ ᱩᱛᱩ ᱪᱚᱸᱫᱟᱭᱮᱜᱼᱟ᱾ ᱩᱛᱩ ᱜᱮᱛᱟᱭ ᱥᱤᱵᱤᱞᱚᱜ ᱠᱟᱱᱟ ᱥᱮ ᱵᱟᱝᱟ? ᱟᱨ ᱚᱱᱛᱮ ᱨᱮ ᱦᱟᱹᱠᱩ ᱢᱮᱱᱟᱜ ᱠᱚᱣᱟ ᱵᱟᱹᱴᱤ ᱨᱮ, ᱵᱤᱞᱟᱹᱛᱤ ᱦᱚᱸ ᱵᱟᱹᱴᱤ ᱨᱮ᱾ ᱞᱮᱴ ᱧᱚᱜ ᱮᱱᱟ, ᱦᱟᱴ ᱠᱷᱚᱱᱟᱜ ᱵᱤᱞᱟᱹᱛᱤ ᱠᱚᱧ ᱠᱤᱨᱤᱧ ᱟᱹᱜᱩ ᱧᱚᱜ ᱠᱮᱜᱼᱟ, ᱚᱱᱟ ᱠᱷᱟᱹᱛᱤᱨ ᱞᱮᱴ ᱫᱷᱟᱨᱟᱭᱮᱱᱟ᱾ ᱟᱨ ᱛᱤᱠᱤᱱ ᱦᱚᱸ ᱛᱮᱦᱮᱧ ᱫᱟᱠᱟ ᱵᱟᱝ ᱡᱚᱢ ᱦᱩᱭ ᱠᱟᱱᱟ, ᱢᱤᱫ ᱠᱟᱴᱷᱟ ᱪᱟᱣᱞᱮ ᱫᱟᱠᱟᱭ ᱫᱟᱠᱟ ᱟᱠᱟᱫ ᱞᱤᱧᱟ᱾ ᱟᱥᱟ ᱢᱮᱱᱟᱜᱼᱟ ᱚᱱᱟ ᱦᱚᱸ ᱯᱩᱨᱟᱹ ᱡᱚᱢ ᱪᱟᱵᱟ ᱨᱮᱭᱟᱜ᱾ ᱯᱷᱟᱭᱱᱟᱞᱤ ᱱᱤᱛᱚᱜ ᱩᱛᱩ ᱫᱟᱠᱟ ᱤᱥᱤᱱ ᱠᱟᱛᱮ ᱡᱚᱢ ᱪᱷᱩᱴᱟᱹᱣ ᱦᱩᱭᱩᱜ ᱠᱟᱱᱟ᱾ ᱯᱷᱟᱥᱴ ᱴᱟᱭᱤᱢ ᱵᱤᱱᱟᱹ ᱯᱷᱨᱟᱭ ᱛᱮ ᱦᱟᱸᱜ ᱵᱟᱹᱧ ᱩᱛᱩ ᱟᱠᱟᱫ ᱠᱚᱣᱟ᱾ ᱟᱢ ᱢᱟ ᱫᱟᱠᱟ ᱟᱹᱣᱨᱤ ᱡᱚᱢ ᱦᱩᱭ ᱨᱮᱜᱮ ᱫᱟᱜ ᱮᱢ ᱧᱩ ᱠᱮᱫ ᱫᱚ, ᱱᱚᱝᱠᱟ ᱫᱚᱢ ᱡᱚᱢ ᱫᱟᱲᱮᱭᱟᱜᱼᱟ? ᱟᱹᱰᱤ ᱟᱭᱴᱮᱢ ᱫᱷᱟᱨᱟ ᱜᱮᱠᱚ ᱧᱮᱞᱚᱜ ᱠᱟᱱᱟ᱾ ᱟᱨ ᱠᱷᱟᱫᱽ ᱵᱟᱫᱽ ᱪᱷᱩᱴᱟᱹᱣ ᱩᱛᱟᱹᱨ ᱦᱩᱭ ᱞᱮᱱ ᱜᱮ᱾